ᱴᱷᱤᱠ ᱜᱮᱭᱟ, ᱫᱩ ᱛᱟᱞᱟᱝ, ᱦᱮᱸ? ᱦᱚᱸ᱾ ᱢᱟᱧ ᱪᱟᱞᱟᱜ ᱠᱟᱱᱟ, ᱦᱮᱸ? ᱮ ᱜᱚ᱾ ᱦᱮᱸ᱾ ᱱᱩᱭ ᱫᱚ ᱚᱠᱚᱭ ᱜᱤᱫᱽᱨᱟᱹᱭ ᱪᱟᱞᱟᱣᱮᱱᱟᱭ? ᱵᱟᱹᱧ ᱧᱮᱞ ᱴᱷᱤᱠᱟᱹᱭ ᱠᱟᱱᱟ᱾ ᱚᱠᱚᱭ ᱟᱵᱚ ᱴᱚᱞᱟ ᱨᱮᱱ ᱢᱟ ᱚᱱᱠᱟ ᱢᱟ ᱵᱟᱠᱚ ᱪᱟᱹᱠᱨᱤ ᱠᱟᱜᱼᱟ᱾ ᱵᱟᱝᱟ ᱛᱚ᱾ ᱪᱟᱹᱠᱨᱤ ᱠᱚᱲᱟ ᱞᱮᱠᱟᱧ ᱧᱮᱞ ᱠᱮᱫᱮ ᱫᱚ᱾ ᱤᱧ ᱦᱚᱸ ᱚᱱᱠᱟ ᱜᱤᱧ ᱧᱮᱞ ᱠᱮᱫᱮ᱾ ᱦᱮᱸ? ᱚᱱᱟᱛᱮ ᱟᱹᱪᱩᱨ ᱟᱛᱮᱧ ᱠᱚᱭᱚᱜ ᱮ ᱠᱟᱱ ᱫᱚ᱾ ᱚᱠᱚᱭ ᱠᱚᱲᱟ ᱱᱚᱝᱠᱟᱱᱤᱡ ᱫᱚ ᱪᱟᱹᱠᱨᱤ ᱠᱟᱜᱼᱟ ᱠᱚ? ᱚᱠᱚᱭ? ᱥᱮ ᱯᱮᱲᱟ ᱜᱤᱫᱽᱨᱟᱹ ᱠᱩᱞᱤ ᱧᱚᱜ ᱜᱮᱭᱟᱞᱟᱝ᱾ ᱦᱳᱭ, ᱠᱩᱞᱤᱭᱮᱞᱟᱝ, ᱦᱳᱭ ᱢᱟᱥᱮ᱾ ᱮ ᱵᱟᱹᱵᱩ! ᱮ ᱵᱟᱹᱵᱩ! ᱦᱮᱡ ᱞᱮᱱ ᱢᱮᱥᱮ᱾ ᱦᱮᱡ ᱞᱮᱱ, ᱦᱮᱡ ᱞᱮᱱ᱾ ᱦᱮᱡ ᱞᱮᱢ, ᱦᱮᱡ ᱞᱮᱢ᱾ ᱦᱮᱡ ᱞᱮᱱ ᱢᱮ ᱱᱟᱥᱮᱱᱟᱜ᱾ ᱪᱮᱫ ᱠᱟᱛᱷᱟ? ᱦᱮᱸ? ᱪᱮᱫ ᱠᱟᱛᱷᱟ? ᱟᱪᱪᱷᱟ, ᱮ ᱜᱚ, ᱟᱬᱜᱚᱱ ᱢᱮ᱾ ᱫᱩᱲᱩᱵ ᱛᱷᱤᱨ ᱟᱠᱟᱱᱟᱭ ᱮᱱᱟᱝ ᱠᱷᱚᱱ᱾ ᱟᱪᱪᱷᱟ ᱵᱟᱹᱵᱩ, ᱚᱠᱚᱭ ᱚᱲᱟᱜ ᱵᱤᱱ ᱥᱮᱱᱚᱜ ᱠᱟᱱᱛᱮ? ᱚᱠᱚᱭ ᱚᱲᱟᱜ ᱤᱧ ᱪᱟᱞᱟᱜ ᱠᱟᱱᱟ? ᱦᱳᱭ᱾ ᱭᱟ, ᱠᱩᱢᱟᱹᱝ, ᱵᱟᱢ ᱪᱤᱱᱦᱟᱹᱣᱤᱧ ᱠᱟᱱᱟ ᱪᱮ? ᱠᱩᱢᱟᱹᱝ? ᱟᱫᱚ ᱵᱟᱝᱟ, ᱠᱩᱢᱟᱹᱝ ᱫᱚ ᱵᱟᱢ ᱦᱩᱭᱩᱜᱼᱟ᱾ ᱭᱟ, ᱵᱟᱢ ᱴᱷᱤᱠᱟᱹᱧ ᱠᱟᱱᱟ? ᱥᱮ ᱟᱨᱚ ᱪᱚᱥᱢᱟ ᱠᱚ ᱚᱪᱚᱜ ᱦᱩᱭᱟᱹᱧᱟ? ᱭᱟ, ᱠᱩᱢᱟᱹᱝ ᱫᱚ ᱟᱢ ᱫᱚ ᱚᱠᱚᱭ ᱠᱩᱢᱟᱹᱝ? ᱭᱟ, ᱤᱧ ᱫᱚ ᱪᱩᱲᱜᱟᱹ, ᱪᱩᱲᱜᱟᱹ᱾ ᱩᱱᱤ ᱞᱮᱫᱷᱨᱟ ᱦᱚᱯᱚᱱ ᱪᱩᱲᱜᱟᱹ? ᱭᱟ, ᱦᱳᱭ, ᱩᱱᱤ ᱞᱮᱫᱷᱨᱟ ᱦᱚᱯᱚᱱ ᱪᱩᱲᱜᱟᱹ ᱜᱮ, ᱵᱟᱢ ᱪᱤᱱᱦᱟᱹᱧ ᱠᱟᱱᱟ ᱥᱮ? ᱦᱮᱥ᱾ ᱩᱱᱤ ᱞᱮᱫᱷᱨᱟ ᱦᱚᱯᱚᱱ ᱪᱩᱲᱜᱟᱹ ᱫᱚ ᱛᱤᱥᱮ ᱪᱟᱹᱠᱨᱤ ᱠᱮᱫ ᱛᱮ? ᱦᱳᱭ᱾ ᱭᱟ, ᱪᱟᱹᱠᱨᱤ ᱫᱚ ᱵᱟᱝᱟ᱾ ᱛᱚᱵᱮ ᱫᱚ ᱛᱟᱢᱤᱞᱱᱟᱰᱩ ᱨᱮᱢ ᱠᱟᱹᱢᱤᱭᱮᱫᱼᱟ? ᱭᱟ, ᱛᱟᱢᱤᱞᱱᱟᱰᱩ ᱫᱚ ᱤᱧ ᱫᱚ ᱛᱤᱥᱤᱧ ᱪᱟᱞᱟᱣᱮᱱᱟ ᱟᱨᱦᱚᱸ? ᱮ ᱜᱚ᱾ ᱦᱮᱸ? ᱩᱱᱤ ᱢᱟ ᱦᱳᱥᱴᱮᱞ ᱠᱚ ᱤᱫᱤ ᱦᱚᱴᱚ ᱠᱟᱫᱮ ᱫᱚ ᱪᱮᱛᱟ, ᱦᱳᱥᱴᱮᱞ ᱨᱮ ᱚᱞᱚᱜ ᱠᱟᱱ ᱫᱚᱭ᱾ ᱦᱳᱭ, ᱦᱳᱭ, ᱦᱳᱭ᱾ ᱩᱱᱤ ᱪᱩᱲᱜᱟᱹ ᱢᱟ ᱦᱳᱥᱴᱮᱞ ᱠᱚ ᱤᱫᱤ ᱦᱚᱴᱚ ᱞᱮᱫᱮᱭᱟ᱾ ᱦᱳᱭ᱾ 10 ᱠᱞᱟᱥ ᱥᱮ ᱛᱤᱱᱟᱹᱜ ᱛᱟᱭ ᱵᱟᱥᱮ? ᱦᱳᱭ, ᱦᱳᱭ᱾ ᱮᱭᱟ, ᱤᱧ ᱫᱚ ᱚᱱᱟ 10 ᱠᱞᱟᱥ ᱮᱠᱡᱟᱢ ᱪᱟᱵᱟ ᱠᱟᱛᱮᱱ ᱦᱳᱥᱴᱮᱞ ᱠᱷᱚᱱ ᱜᱤᱧ ᱦᱤᱡᱩᱜ ᱠᱟᱱ ᱫᱚ ᱠᱩᱢᱟᱹᱝ᱾ ᱳᱦᱳ, ᱱᱤᱛ ᱮᱱᱟᱧ ᱵᱩᱡᱷᱟᱹᱣᱮᱜᱼᱟ᱾ ᱤᱧ ᱦᱚᱸ᱾ ᱟᱪᱪᱷᱟ, ᱟᱪᱪᱷᱟ᱾ ᱚ, 10 ᱠᱞᱟᱥ ᱯᱚᱨᱤᱠᱠᱷᱟ ᱪᱟᱵᱟᱭᱮᱱ ᱛᱟᱯᱮᱭᱟ? 10 ᱠᱞᱟᱥ ᱯᱚᱨᱤᱠᱠᱷᱟ ᱪᱟᱵᱟᱭᱮᱱᱟ᱾ ᱛᱟᱯᱚᱨᱮ ᱚᱲᱟᱜ ᱛᱮᱢ ᱦᱤᱡᱩᱜ ᱠᱟᱱᱟ? ᱚᱲᱟᱜ ᱛᱤᱧ ᱦᱤᱡᱩᱜ ᱠᱟᱱᱟ᱾ ᱦᱳᱥᱴᱮᱞ ᱠᱷᱚᱱ? ᱦᱳᱥᱴᱮᱞ ᱠᱷᱚᱱ ᱛᱟᱞᱟᱝ᱾ ᱱᱚᱣᱟ ᱪᱮᱫ ᱠᱳᱴ ᱫᱚ ᱚᱠᱚᱭᱟᱜ ᱮᱢ ᱠᱩᱢᱵᱽᱲᱩ ᱠᱟᱜ? ᱦᱮᱥ᱾ ᱟᱫᱚ? ᱠᱳᱴ ᱫᱚᱧ ᱠᱩᱢᱵᱽᱲᱩᱭᱟ ᱪᱮ? ᱟᱫᱚ? ᱮ, ᱪᱚᱥᱢᱟ ᱦᱚᱸ ᱚᱠᱚᱭᱟᱜ? ᱦᱟᱯᱮ, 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 ᱦᱟᱯᱮ᱾ ᱚᱠᱟᱨᱮᱢ ᱧᱟᱢ ᱠᱮᱜᱼᱟ ᱞᱟᱹᱭ ᱢᱮᱥᱮ ᱱᱟ? ᱭᱟ, ᱱᱚᱣᱟ ᱫᱚ ᱠᱤᱨᱤᱧ ᱟᱠᱟᱫᱟᱹᱧ᱾ ᱯᱩᱭᱥᱟᱹ ᱚᱠᱟᱨᱮᱢ ᱧᱟᱢ ᱠᱮᱜᱼᱟ ᱩᱱᱟᱹᱜ? ᱯᱩᱭᱥᱟᱹ ᱫᱚ ᱤᱧ ᱵᱟᱵᱟ᱾ ᱤᱧ ᱵᱟᱵᱟᱧ ᱠᱚᱭ ᱠᱮᱫᱮᱭᱟ, ᱢᱮᱛᱟ ᱦᱟᱫᱮᱭᱟᱹᱧ, "ᱮ ᱵᱟ, ᱵᱚᱦᱤ ᱢᱤᱫᱴᱟᱝ ᱠᱤᱨᱤᱧ ᱫᱚᱨᱠᱟᱨ, ᱟᱨ ᱚᱱᱟ ᱱᱩᱱᱟᱹᱜ ᱫᱚᱢᱵᱷᱚ ᱜᱟᱱ ᱦᱩᱭᱩᱜᱼᱟ, ᱚᱱᱟ ᱢᱤᱱᱤᱢᱟᱢ 2000 ᱜᱟᱱ ᱠᱚ ᱫᱟᱢᱟᱜᱼᱟ᱾ 2000 ᱯᱩᱭᱥᱟᱹᱧ ᱠᱚᱭ ᱠᱮᱫᱟ, ᱠᱚᱴᱤᱧ ᱠᱤᱨᱤᱧ ᱠᱮᱫᱟ᱾ ᱚ, ᱵᱟᱵᱟ ᱜᱮᱸᱰᱟ ᱟᱠᱟᱫᱮᱭᱟᱭ ᱦᱟᱸᱜ᱾ ᱦᱮᱸ, ᱦᱮᱸ᱾ ᱢᱟᱱᱮ ᱵᱟᱵᱟ ᱦᱚᱸ ᱱᱩᱠᱩ ᱫᱚᱠᱚ ᱜᱮᱸᱰᱟᱭᱮᱫ ᱠᱚᱣᱟ᱾ ᱦᱮᱸ᱾ ᱵᱟᱯ ᱨᱮ᱾ ᱟᱪᱪᱷᱟ, ᱱᱚᱣᱟ ᱢᱳᱵᱟᱭᱤᱞ ᱦᱚᱸ ᱚᱠᱟ ᱮᱢ ᱠᱩᱢᱵᱽᱲᱩ ᱠᱟᱜᱼᱟ? ᱮᱭᱟ, ᱢᱳᱵᱟᱭᱤᱞ ᱫᱚ ᱠᱩᱢᱵᱽᱲᱩ ᱫᱚ ᱵᱟᱝᱟ᱾ ᱟᱫᱚ? ᱤᱧ ᱵᱟᱵᱟ ᱯᱩᱨᱟᱹ ᱥᱚᱫᱚᱨ ᱥᱟᱢᱟᱝ ᱤᱧ ᱠᱚᱭ ᱟᱠᱟᱫᱮᱭᱟ᱾ ᱱᱚᱣᱟ ᱦᱳᱥᱴᱮᱞ ᱨᱮᱢ ᱤᱫᱤ ᱞᱮᱫ? ᱤᱫᱤ ᱞᱮᱫᱟᱹᱧ᱾ ᱚᱸᱰᱮ ᱱᱚᱣᱟ ᱪᱮᱫ ᱠᱟᱹᱢᱤ ᱨᱮ ᱞᱟᱜᱟᱜ ᱠᱟᱱ ᱛᱟᱢᱟ? ᱤᱧ ᱵᱟᱵᱟᱧ ᱢᱮᱛᱟ ᱦᱟᱫᱮᱭᱟ, ᱦᱮᱸ᱾ ᱚᱱᱞᱟᱭᱤᱱ ᱠᱚᱛᱮ ᱢᱤᱢᱤᱫ ᱫᱮᱠᱷᱟ ᱯᱟᱲᱦᱟᱣ ᱦᱩᱭᱩᱜ ᱠᱟᱱᱟ, ᱚᱱᱟ ᱠᱷᱟᱹᱛᱤᱨ ᱤᱧ ᱤᱫᱤ ᱠᱮᱜᱼᱟ᱾ ᱦᱟᱸᱰᱮ ᱫᱚ ᱟᱞᱮ ᱫᱚ ᱚᱱᱞᱟᱭᱤᱱ ᱫᱚ ᱵᱟᱝᱟ, ᱟᱪᱪᱷᱟ᱾ ᱟᱞᱮ ᱫᱚ ᱡᱚᱛᱚ ᱠᱞᱟᱥ ᱵᱷᱤᱛᱨᱤ ᱨᱮᱜᱮ ᱠᱚ ᱯᱟᱲᱦᱟᱣ ᱠᱮᱫ ᱞᱮᱭᱟ᱾ ᱟᱪᱪᱷᱟ᱾ ᱟᱞᱮ ᱫᱚ ᱤᱭᱩᱴᱩᱵᱽ ᱠᱚᱞᱮ ᱧᱮᱞ ᱵᱟᱲᱟᱭᱟ, ᱦᱤᱨᱳ ᱦᱤᱨᱳᱭᱤᱱ ᱠᱚᱞᱮ ᱧᱮᱞ ᱠᱚᱣᱟ, ᱦᱮᱸ᱾ ᱟᱨ ᱯᱷᱨᱤ ᱯᱷᱟᱭᱟᱨ ᱯᱩᱨᱟᱹ ᱜᱩᱰᱩ ᱜᱩᱰᱩ ᱞᱮ ᱠᱷᱮᱞᱳᱭᱟ᱾ ᱟᱪᱪᱷᱟ᱾ ᱟᱨ ᱢᱤᱫᱴᱟᱝ ᱠᱩᱢᱟᱹᱝ ᱛᱟᱞᱟᱝ ᱵᱮᱥ ᱠᱟᱛᱷᱟᱭᱟ᱾ ᱦᱮᱸ, ᱢᱟᱥᱮ᱾ ᱠᱩᱲᱤ ᱥᱟᱞᱟᱜ ᱰᱷᱮᱨ ᱛᱮ ᱟᱞᱮ ᱪᱟᱴᱤᱝ ᱟᱭᱟ᱾ ᱪᱟᱴᱤᱝ ᱢᱟᱴᱤᱝ ᱚᱱᱟ ᱠᱚᱦᱚᱸ ᱯᱮ ᱵᱟᱰᱟᱭ ᱜᱮᱭᱟ? ᱦᱳᱭ, ᱪᱮᱫ ᱟᱠᱟᱫ ᱞᱮ᱾ ᱮ ᱵᱟᱵᱟ ᱨᱮ᱾ ᱦᱮᱸᱫᱟ ᱠᱩᱢᱟᱹᱝ ᱠᱚᱲᱟ᱾ ᱦᱳᱭ ᱭᱟ ᱠᱩᱢᱟᱹᱝ᱾ ᱮᱭᱟ, ᱟᱢ ᱫᱚ ᱛᱚᱵᱮ ᱱᱚᱜᱼᱚᱭ ᱱᱚᱝᱠᱟᱢ ᱫᱷᱚᱸᱫᱟᱭᱮᱜᱼᱟ ᱵᱟ, ᱢᱳᱵᱟᱭᱤᱞ ᱤᱫᱤ ᱠᱟᱛᱮ ᱮᱢ ᱪᱮᱴᱤᱝ ᱮᱜᱼᱟ, ᱦᱚᱸ᱾ ᱟᱨᱦᱚᱸ ᱠᱩᱴ ᱠᱚᱢ ᱠᱤᱨᱤᱧ ᱠᱟᱣᱱᱟ, ᱵᱩᱦᱤ ᱠᱤᱨᱤᱧ ᱞᱟᱹᱭ ᱠᱟᱛᱮ᱾ ᱵᱟᱠᱷᱟᱱ ᱠᱩᱲᱤ ᱵᱟᱠᱚ ᱠᱩᱥᱤᱭᱟ᱾ ᱟᱨ ᱱᱚᱜᱼᱚᱭ ᱱᱚᱣᱟ ᱪᱮᱫ ᱠᱚ ᱞᱩᱛᱩᱨ ᱠᱚᱨᱮᱢ ᱟᱢ ᱫᱚ ᱥᱮᱫᱟᱭ ᱦᱚᱲ ᱫᱚ ᱵᱟᱢ ᱴᱷᱤᱠᱟᱹᱭᱟ᱾ ᱦᱮᱸ᱾ ᱱᱚᱣᱟ ᱫᱚᱠᱚ ᱢᱮᱛᱟᱜᱼᱟ ᱦᱮᱰᱯᱷᱳᱱ, ᱦᱮᱰᱯᱷᱳᱱ᱾ ᱦᱮᱰᱯᱷᱳᱱ᱾ ᱵᱚᱦᱚᱜ ᱨᱮ ᱡᱟᱦᱟᱸ ᱠᱚ ᱞᱟᱜᱟᱜᱼᱟ, ᱚᱱᱟ ᱫᱚ ᱦᱮᱰ, ᱟᱨ ᱱᱚᱰᱮ ᱫᱚ ᱟᱸᱡᱚᱢᱚᱜᱼᱟ ᱚᱱᱟ ᱯᱷᱳᱱ, ᱵᱩᱡᱷᱟᱹᱣ? ᱟᱪᱪᱷᱟ, ᱚᱱᱟ ᱫᱚ ᱦᱮᱰᱯᱷᱳᱱ᱾ ᱱᱚᱣᱟ ᱪᱚᱥᱢᱟ ᱠᱟᱱᱟ, ᱚᱱᱟ ᱦᱚᱸᱧ ᱵᱟᱰᱟᱭ ᱱᱚᱣᱟ ᱦᱚᱸ ᱪᱚᱥᱢᱟ ᱠᱟᱱᱟ, ᱯᱩᱨᱟᱹ ᱱᱚᱣᱟ ᱪᱮᱨᱦᱟ ᱧᱮᱧᱮᱞᱚᱜ᱾ ᱥᱮᱫᱟᱭ ᱦᱚᱲ ᱢᱮᱱᱛᱮ ᱤᱧ ᱫᱚ ᱪᱤᱞᱤ ᱦᱟᱲᱟᱢᱮᱢ ᱵᱷᱟᱹᱵᱤ ᱠᱤᱫᱤᱧᱟ? ᱭᱟ, ᱤᱧ ᱦᱚᱸ ᱠᱚᱞᱮᱡᱽ ᱫᱷᱟᱹᱵᱤᱡ ᱫᱩᱧ ᱞᱮᱵᱮᱫ ᱠᱟᱜ ᱜᱮᱭᱟ, ᱢᱮᱴᱨᱤᱠ ᱠᱚᱫᱚᱧ ᱯᱟᱥ ᱠᱟᱜᱼᱟ, ᱢᱮᱱᱠᱷᱟᱱ ᱟᱯᱮ ᱞᱮᱠᱟ ᱱᱚᱝᱠᱟ ᱱᱟᱦᱟᱜ ᱡᱩᱜᱽ ᱨᱮᱱ ᱢᱮᱴᱨᱤᱠ ᱠᱚᱲᱟ ᱡᱟᱦᱟᱸ ᱞᱮᱠᱟ ᱯᱚᱨᱤᱠᱠᱷᱟ ᱪᱟᱵᱟᱭᱮᱱᱟ, ᱥᱩᱴ ᱵᱩᱴ ᱡᱮᱢᱚᱱ ᱪᱟᱹᱠᱨᱤ ᱠᱷᱚᱱ ᱠᱚ ᱨᱩᱣᱟᱹᱲ ᱠᱟᱱᱟ, ᱚᱲᱟᱜ ᱛᱮᱠᱚ ᱦᱮᱡ ᱠᱟᱱᱟ᱾ ᱭᱟ, ᱟᱞᱮ ᱡᱚᱠᱷᱟ ᱯᱮᱱᱴ ᱠᱟᱛᱮᱫ ᱜᱮᱭᱟ ᱦᱮᱡ ᱞᱮᱱᱟᱞᱮ ᱚᱲᱟᱜ, ᱯᱮᱱᱴ ᱠᱟᱛᱮᱫ᱾ ᱠᱳᱴ ᱢᱟ ᱚᱱᱟ ᱢᱟ ᱟᱹᱰᱤ ᱥᱟᱺᱜᱤᱧ ᱨᱮᱱᱟᱜ ᱠᱟᱛᱷᱟ, ᱢᱤᱫᱴᱟᱝ ᱫᱚᱛᱚ ᱞᱮ ᱦᱚᱨᱚᱜ ᱠᱟᱜᱼᱟ, ᱚᱱᱟ ᱥᱠᱩᱞ ᱫᱚᱛᱚ ᱜᱮ, ᱟᱨ ᱯᱮᱱᱴ ᱚᱱᱟ ᱦᱟᱯ ᱯᱮᱱᱴ ᱱᱤᱱᱟᱹᱜ ᱛᱮ᱾ ᱤᱱᱟᱹ ᱦᱚᱨᱚᱜ ᱠᱟᱛᱮ ᱥᱠᱩᱞ ᱨᱮᱦᱚᱸ ᱥᱩᱴ ᱦᱚᱨᱚᱜ ᱫᱚ ᱢᱟᱱᱟ ᱜᱮ ᱛᱟᱦᱮᱸᱜᱼᱟ, ᱥᱩᱴ ᱵᱟᱠᱚ ᱦᱚᱨᱚᱜ ᱫᱟᱲᱮᱭᱟᱜᱼᱟ᱾ ᱩᱱᱟᱹᱜ ᱱᱤᱭᱚᱢ᱾ ᱠᱩᱢᱟᱹᱝ, ᱟᱯᱮ ᱡᱚᱠᱷᱟ ᱫᱚ ᱢᱟᱱᱮ ᱵᱟᱭ ᱰᱮᱵᱷᱞᱚᱯ ᱞᱮᱱᱟ᱾ ᱱᱤᱛᱚᱜ ᱫᱚ ᱰᱮᱵᱷᱞᱚᱯ ᱮᱱᱟ, ᱱᱤᱛᱚᱜ ᱫᱚ ᱟᱞᱮᱭᱟᱜ ᱥᱴᱟᱭᱤᱞ᱾ ᱰᱮᱵᱷᱞᱚᱯ ᱵᱟᱭ ᱰᱮᱵᱷᱞᱚᱯ ᱞᱮᱱᱠᱷᱟᱱ ᱢᱟᱥᱴᱟᱨ ᱠᱚᱫᱚ ᱪᱤᱠᱟᱹᱛᱮᱭᱟ ᱥᱩᱴ ᱠᱚ ᱦᱚᱨᱚᱜᱮᱫ ᱛᱟᱦᱮᱸᱫ? ᱦᱮᱸ? ᱭᱟ, ᱩᱱᱠᱩ ᱫᱚ ᱥᱩᱴ ᱫᱚ ᱟᱠᱚ ᱞᱟᱹᱜᱤᱫ ᱦᱤᱡᱩᱜ ᱠᱟᱱ ᱜᱮ ᱛᱟᱦᱮᱸᱫ᱾ ᱦᱤᱡᱩᱜ ᱠᱟᱱ ᱛᱟᱦᱮᱸᱫ᱾ ᱟᱠᱚᱣᱟᱜ ᱚᱨᱰᱟᱨ ᱛᱟᱦᱮᱸ ᱠᱟᱱᱟ᱾ ᱚᱨᱰᱟᱨ ᱛᱟᱦᱮᱸ ᱠᱟᱱᱟ᱾ ᱢᱟᱥᱴᱟᱨ ᱞᱟᱹᱜᱤᱫ ᱫᱚ ᱥᱩᱴ ᱚᱨᱰᱟᱨ ᱛᱟᱦᱮᱸ ᱠᱟᱱᱟ᱾ ᱟᱸᱡᱚᱢ ᱢᱮ, ᱰᱮᱵᱷᱞᱚᱯ ᱫᱚ ᱛᱟᱦᱮᱸ ᱠᱟᱱ ᱜᱮᱭᱟ, ᱢᱮᱱᱠᱷᱟᱱ ᱢᱤᱫᱴᱟᱝ ᱥᱤᱥᱴᱮᱢ ᱛᱟᱦᱮᱸ ᱠᱟᱱᱟ, ᱱᱤᱭᱚᱢ ᱛᱟᱦᱮᱸ ᱠᱟᱱᱟ᱾ ᱱᱮᱛᱟᱨ ᱫᱚ ᱚᱱᱟ ᱱᱤᱭᱚᱢ ᱫᱚ ᱵᱟᱠᱚ ᱢᱟᱱᱟᱣ ᱵᱟᱛᱟᱣᱮᱫ᱾ ᱡᱷᱚᱛᱚ ᱦᱚᱲ ᱥᱩᱴ ᱥᱟᱴ ᱠᱟᱛᱮ ᱠᱚᱞᱮᱡᱽ ᱜᱤᱫᱽᱨᱟᱹ ᱢᱮᱱᱛᱮ ᱠᱚ ᱵᱷᱟᱹᱵᱤᱜ ᱠᱟᱱᱟ᱾ ᱟᱢ ᱡᱟᱦᱟᱸ ᱞᱮᱠᱟᱢ ᱵᱷᱟᱹᱵᱤᱜ ᱠᱟᱱᱟ, ᱡᱮᱢᱚᱱ ᱪᱟᱹᱠᱨᱤ ᱠᱷᱚᱱᱮᱢ ᱨᱩᱣᱟᱹᱲ ᱟᱠᱟᱱᱟ᱾ ᱭᱟ, ᱱᱤᱛᱚᱜ ᱡᱩᱫᱤ ᱱᱚᱣᱟ ᱠᱳᱴ ᱠᱚ, ᱥᱩᱴ ᱠᱚ, ᱵᱩᱴ ᱠᱚᱢ ᱦᱚᱨᱚᱜᱟ, ᱛᱚᱵᱮ ᱡᱟᱦᱟᱸ ᱛᱤᱥᱮᱢ ᱪᱟᱹᱠᱨᱤᱭᱟ, ᱪᱮᱫ ᱭᱟᱢ ᱦᱚᱨᱚᱜᱟ ᱱᱟᱣᱟ ᱡᱤᱱᱤᱥ ᱫᱚ? ᱮᱭᱟ, ᱩᱱ ᱡᱚᱠᱷᱟ ᱫᱚ ᱟᱨᱦᱚᱸ ᱵᱨᱟᱱᱰᱮᱰ ᱵᱨᱟᱱᱰᱮᱰᱟᱜ ᱤᱧ ᱦᱚᱨᱚᱜᱟ ᱤᱧ ᱫᱚ, ᱭᱟ᱾ ᱯᱩᱨᱟᱹ ᱵᱨᱟᱱᱰᱮᱰᱟᱜ ᱤᱧ ᱦᱚᱨᱚᱜᱟ᱾ ᱱᱚᱣᱟ ᱠᱷᱚᱱ ᱟᱨᱦᱚᱸ ᱫᱟᱢ ᱫᱟᱢᱟᱜ ᱤᱧ ᱦᱚᱨᱚᱜᱟ ᱩᱱ ᱡᱚᱠᱷᱟ ᱫᱚ᱾ ᱵᱟᱯ ᱨᱮ, ᱵᱟᱯ ᱨᱮ, ᱵᱟᱯ ᱨᱮ, ᱱᱚᱜᱼᱚᱭ ᱱᱚᱝᱠᱟ ᱯᱟᱨᱟ ᱱᱟᱦᱟᱜ ᱜᱤᱫᱽᱨᱟᱹ ᱫᱚ ᱱᱚᱜᱼᱚᱭ ᱱᱚᱝᱠᱟ, ᱢᱟᱱᱮ ᱢᱚᱱᱮ ᱢᱚᱱᱮ ᱛᱮ ᱪᱮᱫ ᱪᱚᱠᱚ ᱵᱷᱟᱹᱵᱤᱜ ᱠᱟᱱᱟ, ᱤᱧ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱟᱪᱪᱷᱟ, ᱦᱮᱸ, ᱠᱩᱢᱟᱹᱝ᱾ ᱦᱮᱸ᱾ ᱟᱪᱪᱷᱟ, ᱟᱢ ᱞᱟᱹᱭ ᱢᱮᱥᱮ ᱢᱤᱫᱴᱟᱝ ᱠᱟᱛᱷᱟ, ᱮᱱᱟᱝ ᱯᱚᱨᱤᱠᱠᱷᱟ ᱨᱮ ᱠᱷᱟᱛᱟ ᱨᱮ ᱪᱮᱫ ᱭᱟ ᱯᱮ ᱚᱞ ᱠᱮᱜᱼᱟ? ᱯᱚᱨᱤᱠᱠᱷᱟ ᱠᱷᱟᱛᱟ ᱨᱮ ᱪᱮᱫ ᱞᱮ ᱚᱞ ᱠᱮᱜᱼᱟ? ᱦᱳᱭ᱾ ᱭᱟ, ᱟᱸᱡᱚᱢ ᱢᱮ ᱦᱳᱭ᱾ ᱦᱮᱸ᱾ ᱞᱚᱠᱰᱟᱣᱩᱱ ᱢᱟᱲᱟᱝ ᱨᱮᱫᱚ, ᱦᱮᱸ᱾ ᱞᱚᱠᱰᱟᱣᱩᱱ ᱢᱟᱲᱟᱝ ᱨᱮᱫᱚ ᱥᱟᱨ ᱛᱮᱠᱚ ᱵᱮᱥ ᱜᱮᱠᱚ ᱯᱟᱲᱦᱟᱣᱮᱫ ᱞᱮ ᱛᱟᱦᱮᱸᱫ᱾ ᱟᱪᱪᱷᱟ᱾ ᱵᱮᱥ ᱜᱮᱠᱚ ᱯᱟᱲᱦᱟᱣᱮᱫ ᱞᱮ ᱛᱟᱦᱮᱸᱫ, ᱵᱮᱥ ᱜᱮᱞᱮ ᱚᱞᱮᱫ ᱛᱟᱦᱮᱸᱫ, ᱦᱮᱸ᱾ ᱵᱮᱥ ᱜᱮ ᱡᱚᱛᱚᱣᱟᱜ ᱪᱤᱠᱟᱹᱜ ᱠᱟᱱ ᱛᱟᱦᱮᱸᱫ᱾ ᱦᱳᱭ᱾ ᱞᱚᱠᱰᱟᱣᱩᱱ ᱯᱚᱨᱮ ᱢᱟ ᱚᱞᱚᱜ ᱜᱮ ᱵᱟᱠᱚ ᱞᱟᱹᱭᱟᱞᱮ ᱠᱟᱱᱟ᱾ ᱪᱮᱫ ᱠᱟᱛᱷᱟ ᱠᱚᱠᱚ ᱞᱟᱹᱭᱟᱫ ᱯᱮᱭᱟ ᱟᱫᱚ? ᱠᱩᱲᱤ ᱯᱚᱴᱟᱣ ᱠᱚ, ᱪᱮᱫ ᱠᱚᱯᱮ ᱪᱤᱠᱟᱹᱭᱮᱫ ᱛᱟᱦᱮᱸᱫ, ᱪᱮᱫ ᱩᱛᱩ ᱥᱟᱞᱟᱜ ᱫᱟᱠᱟ ᱯᱮ ᱡᱚᱢᱮᱫ ᱛᱟᱦᱮᱸᱫ, ᱪᱮᱫ ᱯᱮ ᱠᱟᱹᱢᱤ ᱠᱟᱱ ᱛᱟᱦᱮᱸᱫ, ᱮᱢᱟᱱ ᱛᱮᱢᱟᱱ ᱠᱚ ᱠᱩᱞᱤ᱾ ᱤᱱᱟᱹ ᱠᱚ ᱠᱩᱞᱤ ᱠᱩᱞᱤ ᱛᱮᱜᱮ ᱢᱤᱫ ᱵᱟᱨ ᱪᱟᱸᱫᱚ ᱠᱩᱞᱤ ᱛᱮᱜᱮ ᱯᱟᱨᱚᱢᱮᱱᱟ, ᱱᱚᱜᱼᱚᱭ ᱮᱠᱡᱟᱢ ᱥᱮᱴᱮᱨ ᱮᱱᱟ᱾ ᱟᱪᱪᱷᱟ᱾ ᱮᱠᱡᱟᱢ ᱨᱮ ᱪᱮᱫ ᱤᱧ ᱚᱞ ᱟᱠᱟᱫ ᱵᱟᱲᱟᱭᱟᱢ? ᱪᱮᱫ, ᱪᱮᱫ? ᱮᱠᱫᱚᱢ ᱦᱤᱱᱫᱤ ᱥᱮᱨᱮᱧ ᱤᱧ ᱚᱞ ᱟᱠᱟᱫ᱾ ᱦᱤᱱᱫᱤ ᱥᱮᱨᱮᱧ ᱫᱚ? ᱯᱩᱨᱟᱹ ᱦᱤᱱᱫᱤ ᱥᱮᱨᱮᱧ᱾ ᱛᱩᱡᱷᱮ ᱦᱟᱸᱥ ᱦᱟᱸᱥ ᱠᱮ ᱥᱟᱱᱟᱢ ᱢᱩᱡᱷᱥᱮ ᱵᱟᱛ ᱠᱩᱨᱛᱤ ᱦᱮ᱾ ᱥᱮ ᱚᱠᱟ ᱞᱮᱠᱟ ᱠᱩᱨᱛᱤ? ᱦᱳᱭ, ᱚᱱᱟᱧ ᱚᱞ ᱟᱠᱟᱫ ᱛᱟᱦᱮᱱᱟ᱾ ᱠᱩᱨᱛᱤ ᱦᱮ, ᱵᱟᱥ ᱭᱮᱦᱤ ᱵᱟᱛ ᱡᱟᱢᱟᱱᱮ ᱠᱚ ᱵᱩᱨᱤ ᱞᱟᱜᱛᱤ ᱦᱮ᱾ ᱱᱚᱜᱼᱚᱭ ᱱᱚᱣᱟ ᱜᱮᱛᱚ, ᱱᱚᱜᱼᱚᱭ ᱱᱚᱣᱟ ᱜᱮᱛᱚ᱾ ᱭᱟ, ᱟᱢ ᱦᱚᱸᱢ ᱵᱟᱲᱟᱭ ᱜᱮᱭᱟ ᱛᱚᱵᱮ ᱱᱚᱣᱟ ᱥᱮᱨᱮᱧ ᱫᱚ? ᱪᱤᱞᱤᱢ ᱵᱷᱟᱹᱵᱤ ᱠᱤᱫᱤᱧᱟ? ᱭᱟ, ᱤᱧ ᱦᱚᱸ ᱦᱤᱱᱫᱤ ᱥᱮᱨᱮᱧ ᱫᱩᱧ ᱵᱟᱲᱟᱭ ᱜᱮᱭᱟ, ᱢᱮᱱᱠᱷᱟᱱ ᱟᱯᱮ ᱞᱮᱠᱟ ᱫᱚ ᱤᱧ ᱫᱚ ᱤᱧᱟᱹᱜ ᱯᱚᱨᱤᱠᱠᱷᱟ ᱡᱚᱠᱷᱟᱜ ᱫᱚ ᱚᱱᱟ ᱥᱮᱨᱮᱧ ᱠᱚᱫᱚ ᱵᱟᱹᱧ ᱚᱞ ᱠᱟᱜᱼᱟ, ᱵᱩᱡᱷᱟᱹᱣ ᱠᱮᱜᱼᱟᱢ? ᱨᱮᱡᱟᱞᱴ ᱛᱤᱥ ᱩᱰᱩᱠᱚᱜᱼᱟ, ᱤᱱ ᱦᱤᱞᱳᱜ ᱮᱢ ᱴᱷᱤᱠᱟᱹᱭᱟ ᱪᱮᱫ ᱮᱢ ᱚᱞ ᱠᱟᱜᱼᱟ, ᱵᱩᱡᱷᱟᱹᱣ ᱠᱮᱜᱼᱟᱢ? ᱯᱟᱥ᱾ ᱯᱟᱥ, ᱯᱟᱥ᱾ ᱯᱩᱨᱟᱹᱧ ᱯᱟᱥ ᱠᱟᱜᱼᱟ᱾ ᱯᱟᱥ ᱫᱚᱢ ᱯᱟᱥᱚᱜᱼᱟ, ᱢᱮᱱᱠᱷᱟᱱ ᱪᱮᱫ ᱜᱨᱮᱰ ᱮᱢ ᱧᱟᱢᱟᱢ ᱵᱟᱲᱟᱭᱟ? ᱪᱮᱫ ᱜᱨᱮᱰ? ᱚᱱᱟ ᱢᱩᱪᱟᱹᱫ ᱪᱷᱮᱫᱟ, ᱚᱱᱟ ᱡᱮᱰ ᱦᱚᱸᱢ ᱯᱟᱲᱟᱣᱟ ᱥᱮ ᱵᱟᱝᱟ, ᱤᱧ ᱢᱟ ᱵᱷᱟᱹᱵᱤ ᱨᱮ ᱢᱤᱱᱟᱹᱧᱟ᱾ ᱪᱟᱞᱟᱜ ᱢᱮ, ᱪᱟᱞᱟᱜ ᱢᱮ, ᱫᱩ, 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 ᱫᱩ᱾ ᱦᱮᱸ ᱴᱷᱤᱠ ᱠᱩᱢᱟᱹᱝ, ᱟᱢ ᱫᱚ ᱤᱧᱟᱹᱜ ᱵᱚᱦᱚᱜ ᱜᱮ ᱛᱤᱧᱮᱢ ᱦᱮᱝ ᱪᱟᱵᱟ ᱠᱮᱜᱼᱟ᱾ ᱥᱟᱞᱟ ᱛᱤᱱᱟᱹᱜ ᱨᱟᱹᱥᱠᱟᱹ ᱛᱮ ᱩᱱᱟᱹᱜ ᱫᱤᱱ ᱯᱚᱨᱮ ᱚᱲᱟᱜ ᱛᱤᱧ ᱪᱟᱞᱟᱜ ᱠᱟᱱᱟ, ᱟᱢ ᱫᱚ ᱤᱧᱟᱹᱜ ᱵᱚᱦᱚᱜ ᱜᱮᱢ ᱡᱚᱢ ᱠᱮᱜᱼᱟ᱾ ᱦᱟᱯᱮ, ᱥᱮᱨᱮᱧ ᱪᱟᱹᱞᱩ ᱪᱟᱹᱞᱩ ᱛᱮ ᱨᱮᱦᱚᱸᱧ ᱪᱟᱞᱟᱜᱼᱟ, ᱵᱚᱦᱚᱜ ᱛᱤᱧ ᱴᱷᱤᱠ ᱧᱚᱜᱟ᱾ ᱤᱱᱟᱹ ᱠᱚᱜᱮ ᱯᱮ ᱫᱟᱲᱮᱭᱟᱜᱼᱟ ᱟᱨ ᱪᱮᱫ᱾ ᱫᱮ, ᱫᱩᱲᱩᱵ ᱢᱮ᱾ ᱟᱪᱪᱷᱟ, ᱛᱤᱥᱮᱢ ᱦᱮᱡ ᱮᱱᱟ ᱟᱢ ᱫᱚ? ᱤᱧ ᱫᱚ ᱟᱨ ᱛᱤᱥᱤᱧ ᱦᱮᱡ ᱟᱠᱟᱱᱟ, ᱦᱮᱱᱟᱝ ᱥᱮᱛᱟᱜ ᱨᱤᱧ ᱥᱮᱴᱮᱨ ᱟᱠᱟᱱᱟ᱾ ᱟᱫᱚ ᱟᱢ ᱫᱚ? ᱤᱧ ᱦᱚᱸ ᱛᱮᱦᱮᱧ ᱜᱮᱠᱚ ᱟᱹᱜᱩ ᱟᱠᱟᱫᱤᱧᱟ᱾ ᱛᱮᱦᱮᱧ ᱠᱚ ᱟᱹᱜᱩ ᱠᱮᱫ ᱢᱮᱭᱟ? ᱦᱳᱭ᱾ ᱚ ᱦᱚᱸ᱾ ᱮᱠᱡᱟᱢ ᱠᱚᱫᱚ ᱪᱮᱫ ᱞᱮᱠᱟᱢ ᱮᱢ ᱠᱮᱜᱼᱟ? ᱮᱠᱡᱟᱢ ᱠᱚᱢᱟ ᱞᱮ ᱮᱢ ᱠᱮᱜᱼᱟ, ᱟᱞᱮ ᱢᱟ ᱦᱤᱱᱫᱤ ᱥᱮᱨᱮᱧ ᱛᱮ᱾ ᱦᱤᱱᱫᱤ ᱥᱮᱨᱮᱧ ᱛᱮᱯᱮ ᱮᱢ ᱠᱮᱜᱼᱟ? ᱦᱤᱱᱫᱤ ᱥᱮᱨᱮᱧ ᱛᱮᱞᱮ ᱮᱢ ᱠᱮᱜᱼᱟ᱾ ᱚᱱᱟ ᱫᱚ ᱪᱮᱫ ᱞᱮᱠᱟ? ᱚᱱᱟ ᱫᱚ ᱟᱯᱮ ᱠᱚᱫᱚ ᱵᱟᱯᱮ ᱵᱩᱡᱷᱟᱹᱣ ᱫᱟᱲᱮᱭᱟᱜᱼᱟ, ᱟᱯᱮᱭᱟᱜ ᱥᱮᱱᱴᱟᱨ ᱫᱚ ᱚᱱᱠᱟᱱᱟᱜ ᱫᱚ ᱵᱟᱭ ᱯᱟᱲᱟᱣ ᱟᱠᱟᱱ ᱫᱚ᱾ ᱟᱯᱮᱭᱟᱜ ᱥᱮᱱᱴᱟᱨ ᱫᱚ ᱯᱟᱲᱟᱣ ᱞᱮᱱᱟ᱾ ᱦᱚᱸ, ᱟᱯᱮ ᱫᱚ ᱚᱠᱟ ᱞᱮᱠᱟ ᱮᱠᱡᱟᱢ ᱠᱚᱫᱚ ᱯᱮ ᱮᱢ ᱠᱮᱜᱼᱟ? ᱦᱚᱸ, ᱵᱮᱥ ᱜᱮ ᱟᱞᱮ ᱫᱚᱞᱮ ᱮᱢ ᱠᱟᱜᱼᱟ᱾ ᱵᱟᱲᱟᱭᱟᱢ, ᱟᱹᱰᱤ ᱫᱤᱱ ᱯᱚᱨᱮᱧ ᱟᱹᱰᱤ ᱠᱩᱥᱤᱧ ᱵᱩᱡᱷᱟᱹᱣᱮᱫᱼᱟ᱾ ᱟᱹᱰᱤ ᱠᱩᱥᱤᱢ ᱵᱩᱡᱷᱟᱹᱣᱮᱫᱼᱟ? ᱪᱮᱫ ᱠᱷᱟᱹᱛᱤᱨ? ᱮᱠᱡᱟᱢ ᱪᱟᱵᱟᱭᱮᱱᱟ ᱥᱮ, ᱚᱱᱟ ᱵᱟᱠᱷᱨᱟ᱾ ᱚᱦᱚ, ᱛᱟ ᱢᱟᱱᱮ ᱟᱢ ᱫᱚ ᱪᱮᱫ ᱯᱟᱲᱦᱟᱣ ᱫᱚ ᱵᱟᱝ ᱥᱟᱱᱟᱭᱮᱫ ᱢᱮ ᱛᱟᱦᱮᱸᱫ? ᱩᱦᱩᱸ, ᱵᱳᱨ ᱜᱮᱢ ᱵᱩᱡᱷᱟᱹᱣᱟ, ᱫᱤᱱ ᱜᱮ ᱯᱟᱲᱦᱟᱜ ᱢᱮ ᱠᱷᱟᱹᱞᱤ᱾ ᱚᱱᱟ ᱢᱟ ᱴᱷᱤᱠ ᱠᱟᱛᱷᱟ ᱜᱮ, ᱤᱧ ᱦᱚᱸ ᱠᱷᱟᱹᱞᱤ ᱯᱟᱲᱦᱟᱜ ᱞᱟᱹᱜᱤᱫ ᱴᱟᱭᱤᱢ ᱮᱢ ᱚᱰᱚᱠᱟ ᱥᱮ ᱱᱚᱰᱮ ᱯᱷᱨᱤ ᱯᱷᱟᱭᱟᱨ ᱮᱢ ᱠᱷᱮᱞᱣᱟ? ᱟᱨ ᱵᱟᱲᱟᱭᱟᱢ? ᱦᱚᱸ᱾ ᱜᱟᱯᱟ ᱥᱮ ᱧᱮᱧᱮᱞ ᱠᱚ ᱦᱤᱡᱩᱜ ᱞᱟᱹᱜᱤᱫ᱾ ᱟᱢ ᱧᱮᱧᱮᱞ ᱠᱚ ᱦᱤᱡᱩᱜ ᱞᱟᱹᱜᱤᱫ? ᱦᱳᱭ, ᱟᱨᱢᱤ ᱠᱚᱲᱟ᱾ ᱟᱢ ᱫᱚ ᱱᱟᱜ ᱛᱚᱵᱮᱢ ᱡᱟᱶᱟᱭ ᱵᱟᱹᱜᱤ ᱦᱚᱴᱚᱣᱟᱹᱧᱟ᱾ ᱪᱮᱫ ᱚᱱᱠᱟ ᱫᱚ ᱵᱤᱸᱰᱩᱡ ᱵᱟᱲᱟᱭᱮᱜᱼᱟ? ᱦᱮᱸ? ᱪᱮᱫ ᱵᱤᱸᱰᱩᱡ ᱵᱟᱲᱟᱭ ᱚᱱᱠᱟ ᱫᱚ? ᱪᱮᱫ ᱤᱧ ᱵᱤᱸᱰᱩᱡ ᱵᱟᱲᱟᱭᱮᱜᱼᱟ? ᱦᱳᱭ, ᱟᱫᱚᱢ ᱡᱟᱶᱟᱭᱚᱜᱼᱟ ᱛᱚ, ᱟᱫᱚ ᱚᱱᱟ ᱠᱷᱟᱹᱛᱤᱨ᱾ ᱟᱸᱡᱚᱢ ᱢᱮᱥᱮ᱾ ᱦᱚᱸ᱾ ᱟᱢ ᱛᱤᱥᱮᱢ ᱪᱟᱹᱠᱨᱤᱭᱟ? ᱞᱚᱜᱚᱱ ᱫᱷᱟᱨᱟ ᱪᱟᱹᱠᱨᱤ ᱢᱮᱥᱮ, ᱟᱢ ᱨᱮᱦᱚᱸ ᱟᱞᱮ ᱚᱲᱟᱜ ᱨᱤᱧ ᱞᱟᱹᱭ ᱢᱮᱭᱟ᱾ ᱢᱟᱱᱮ ᱤᱧᱤᱧ ᱪᱟᱹᱠᱨᱤᱭᱟ? ᱛᱟᱨᱯᱚᱨᱮ ᱤᱧ ᱴᱷᱮᱱᱮᱢ ᱡᱟᱶᱟᱭᱚᱜᱼᱟ? ᱚᱱᱟ ᱠᱚᱫᱚ ᱱᱚᱣᱟ ᱡᱚᱱᱚᱢ ᱨᱮᱫᱚ ᱦᱩᱭᱩᱜᱼᱟ ᱥᱮ ᱵᱟᱝᱟ, ᱤᱧ ᱫᱚ ᱰᱟᱣᱩᱴ ᱜᱤᱧ ᱵᱩᱡᱷᱟᱹᱣᱮᱜᱼᱟ᱾ ᱪᱮᱫᱟᱜ ᱵᱟᱭ ᱦᱩᱭᱩᱜᱼᱟ? ᱥᱮᱨᱮᱧ ᱚᱞ ᱠᱟᱛᱮ ᱚᱠᱚᱭ ᱠᱚᱠᱚ ᱪᱟᱹᱠᱨᱤ ᱟᱠᱟᱫᱼᱟ, ᱱᱚᱣᱟᱢ ᱟᱸᱡᱚᱢ ᱟᱠᱟᱫᱼᱟ? ᱟᱞᱮᱭᱟᱜ ᱠᱷᱟᱛᱟ ᱨᱮᱢᱟ ᱥᱮᱨᱮᱧ ᱞᱮ ᱚᱞ ᱟᱠᱟᱫᱼᱟ, ᱟᱨ ᱤᱧ ᱫᱚ ᱱᱟᱦᱟᱜ ᱪᱤᱠᱟᱹᱧ ᱯᱟᱥᱟ ᱥᱮᱧ ᱪᱟᱹᱠᱨᱤ ᱞᱟᱹᱜᱤᱫ ᱱᱟᱦᱟᱜ, ᱞᱟᱹᱭ ᱢᱮᱥᱮ ᱟᱢᱜᱮ᱾ ᱠᱟᱛᱷᱟ ᱢᱟ ᱚᱱᱟᱜᱮ᱾ ᱛᱚᱵᱮ ᱟᱢ ᱫᱚ ᱵᱟᱢ ᱪᱟᱹᱠᱨᱤ ᱫᱟᱲᱮᱭᱟᱜᱼᱟ? ᱪᱟᱹᱠᱨᱤ ᱫᱚ ᱵᱟᱹᱧ ᱪᱟᱹᱠᱨᱤᱭᱟ, ᱯᱟᱞᱮᱱ ᱤᱠᱷᱟᱹᱱ ᱥᱟᱦᱟᱱ ᱯᱟᱲᱟᱜ ᱠᱟᱛᱮ ᱫᱚ ᱱᱟᱦᱟᱜ ᱤᱧ ᱟᱹᱥᱩᱞ ᱫᱟᱲᱮᱭᱟᱢᱟ᱾ ᱥᱟᱦᱟᱱᱮᱢ ᱯᱟᱲᱟᱜᱟ? ᱯᱟᱲᱟᱜ ᱵᱟᱝ ᱪᱮᱛᱟ, ᱟᱨ ᱵᱟᱠᱷᱟᱱ ᱫᱷᱤᱨᱤ ᱠᱷᱟᱫᱟᱱ ᱜᱮ ᱱᱟᱦᱟᱜ ᱪᱟᱞᱟᱣ ᱦᱩᱭᱩᱜᱼᱟ, ᱵᱟᱠᱷᱟᱱ ᱫᱚ ᱠᱩᱲᱤ ᱪᱟᱹᱠᱞᱤ ᱥᱟᱵ ᱠᱟᱛᱮ ᱦᱟᱥᱟ ᱞᱟ ᱜᱮ ᱩᱴᱷᱟᱹᱣ ᱦᱩᱭᱩᱜᱼᱟ᱾ ᱵᱟ, ᱟᱢ ᱫᱚ ᱚᱱᱮ ᱚᱱᱠᱟ᱾ ᱟᱫᱚ ᱡᱟᱦᱟᱸ ᱥᱟᱹᱨᱤ ᱠᱟᱛᱷᱟ ᱚᱱᱟᱜᱤᱧ ᱞᱟᱹᱭᱟᱢ ᱠᱟᱱ᱾ ᱦᱮᱸ ᱜᱚ᱾ ᱦᱮᱸ? ᱦᱮᱸ, ᱵᱤᱴᱤ ᱢᱟ ᱛᱤᱠᱤ ᱨᱮ ᱪᱟᱞᱟᱣ ᱟᱠᱟᱱᱟ, ᱩᱠᱩᱨ ᱚᱲᱟᱜ ᱜᱮ ᱛᱚ ᱵᱟᱭ ᱨᱩᱣᱟᱹᱲ ᱠᱟᱱᱟ᱾ ᱚᱲᱟᱜ ᱜᱮ ᱵᱟᱭ ᱨᱩᱣᱟᱹᱲ ᱠᱟᱱᱟ, ᱚᱱᱟ ᱠᱷᱟᱹᱛᱤᱨ ᱜᱮᱛᱚ ᱜᱚᱴᱟ ᱞᱟᱝ ᱯᱟᱱᱛᱮ ᱠᱮᱫᱮᱭᱟ, ᱦᱮᱸ? ᱦᱟᱱᱠᱩ ᱥᱩᱢᱤ ᱛᱟᱠᱚ ᱚᱲᱟᱜ ᱦᱚᱸᱞᱟᱝ ᱪᱟᱞᱟᱣᱟ᱾ ᱦᱳᱭ, ᱚᱸᱰᱮ ᱦᱚᱸ ᱵᱟᱹᱱᱩᱜ ᱮᱭᱟ᱾ ᱨᱩᱯᱟᱹᱞᱤ ᱛᱟᱠᱚ ᱚᱲᱟᱜ ᱨᱮᱦᱚᱸ ᱵᱟᱹᱱᱩᱜ ᱮᱭᱟ᱾ ᱦᱮᱸ? ᱯᱩᱬᱜᱤ ᱛᱟᱠᱚ ᱚᱲᱟᱜ ᱨᱮᱦᱚᱸ ᱵᱟᱹᱱᱩᱜ ᱮᱭᱟ᱾ ᱛᱚᱵᱮ ᱚᱠᱚᱭ ᱥᱟᱞᱟᱜ ᱮ ᱡᱚᱴᱟᱣᱮᱱᱟᱭ ᱱᱩᱭ ᱫᱚ? ᱪᱮᱠᱟᱢ ᱵᱟᱲᱟᱭᱟ? ᱟᱨ ᱪᱚᱞᱚ ᱚᱱᱛᱮ ᱚᱠᱟ ᱥᱮᱫ ᱞᱟᱝ ᱠᱚᱭᱚᱜ ᱟᱹᱜᱩᱭᱟ᱾ ᱮᱱᱮ ᱚᱱᱛᱮ ᱞᱟᱝ ᱧᱮᱞ ᱧᱚᱜᱮᱭᱟ ᱥᱮ᱾ ᱦᱳᱭ, ᱦᱳᱭ᱾ No, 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 no. ᱵᱮᱵᱚᱨ ᱡᱟᱛ, ᱵᱮᱵᱚᱨᱡᱟᱛ, ᱱᱚᱰᱮ ᱫᱚ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ ᱞᱟᱹᱭ ᱢᱮ? ᱭᱟ, ᱚᱱᱟ ᱠᱟᱛᱷᱟ ᱜᱮ ᱦᱮᱱᱟᱝ ᱨᱮ ᱵᱟᱢ ᱠᱩᱞᱤᱧ ᱠᱟᱱᱟ? ᱟᱢ ᱵᱤᱴᱤ, ᱟᱬᱜᱚᱱ, ᱟᱬᱜᱚᱱ, ᱟᱬᱜᱚᱱ ᱢᱮᱧ ᱜᱚᱦᱚᱲ ᱧᱩᱨ ᱢᱮᱭᱟ᱾ ᱱᱚᱰᱮ ᱟᱬᱜᱚᱱ ᱢᱮ, ᱱᱚᱰᱮ᱾ ᱮ ᱜᱚ, ᱥᱟᱵᱮᱢ, ᱥᱟᱵᱮᱢ᱾ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱭᱟ, ᱟᱸᱡᱚᱢᱟᱢ ᱛᱚᱵᱮ ᱛᱚᱧ ᱞᱟᱹᱭᱟᱢᱟ᱾ ᱞᱟᱹᱭ ᱢᱮ᱾ ᱟᱢᱮᱢ ᱫᱷᱚᱢᱠᱟᱣ ᱛᱮᱢ ᱫᱟᱜ ᱯᱚᱴᱚᱢ ᱦᱚᱪᱚᱭᱮᱧ ᱠᱟᱱᱟ᱾ ᱞᱟᱹᱭ ᱢᱮ, ᱞᱟᱹᱭ ᱢᱮ᱾ ᱭᱟ, ᱤᱧ ᱫᱚ ᱱᱚᱰᱮ ᱫᱩᱲᱩᱵ ᱠᱟᱛᱮᱱ ᱯᱷᱨᱤ ᱯᱷᱟᱭᱟᱨ ᱤᱧ ᱪᱟᱹᱞᱩ ᱟᱠᱟᱫ ᱛᱟᱦᱮᱸᱱ᱾ ᱦᱮᱸ᱾ ᱩᱱᱤ ᱦᱚᱯᱚᱱ ᱮᱨᱟᱢ ᱛᱟᱢ ᱦᱮᱡ ᱠᱟᱛᱮᱱ ᱢᱮᱱᱟ, "ᱢᱟᱥᱮ ᱯᱷᱨᱤ ᱯᱷᱟᱭᱟᱨ ᱤᱧ ᱧᱮᱞᱟ᱾" ᱟᱪᱪᱷᱟ᱾ ᱫᱮᱠᱷᱟᱣ ᱫᱤᱧ, ᱫᱮᱠᱷᱟᱣ ᱫᱤᱧ, ᱦᱟᱱᱮ ᱦᱳᱥᱴᱮᱞ ᱨᱮᱱᱟᱜ ᱮᱠᱡᱟᱢ ᱠᱟᱛᱷᱟᱭ ᱠᱩᱞᱤᱭᱤᱧ ᱠᱟᱱᱟ᱾ ᱚᱱᱟ ᱜᱮᱞᱤᱧ ᱨᱚᱯᱚᱲ ᱠᱟᱱ ᱛᱟᱦᱮᱱᱟ, ᱟᱢ ᱫᱚ ᱟᱹᱛᱷᱟᱹᱲᱤ ᱦᱮᱡ ᱠᱟᱛᱮᱱ ᱢᱟᱥᱮ ᱪᱤᱠᱟᱹᱭᱤᱧ ᱠᱟᱱᱟᱢ ᱢᱟᱥᱮ? ᱦᱳᱭ, ᱦᱳᱭ, ᱦᱳᱥᱴᱮᱞ ᱮᱠᱡᱟᱢ ᱠᱟᱛᱷᱟ ᱨᱚᱯᱚᱲ, ᱱᱚᱝᱠᱟ, ᱱᱚᱝᱠᱟᱭᱟᱢ ᱵᱟ, ᱱᱚᱝᱠᱟ᱾ ᱚᱠᱟ ᱞᱮᱠᱟᱢ ᱵᱷᱟᱹᱵᱤᱧ ᱠᱟᱱᱟ? ᱮ ᱪᱚᱥᱢᱟ ᱫᱚ ᱨᱟᱲᱟᱢ, ᱱᱚᱣᱟ ᱥᱟᱵ ᱛᱟᱭ ᱢᱮ᱾ ᱵᱟᱹᱧ ᱧᱮᱞ ᱧᱟᱢᱮ ᱢᱟᱱᱮ᱾ ᱪᱚᱥᱢᱟ ᱦᱚᱨᱚᱜ ᱠᱟᱛᱮ ᱱᱚᱰᱮ ᱫᱷᱟᱱᱫᱟᱭ ᱪᱟᱹᱞᱩ ᱠᱟᱜᱼᱟᱭ᱾ ᱟᱢ ᱪᱤᱞᱤᱢ ᱵᱷᱟᱹᱵᱤᱜ ᱠᱟᱱᱟ ᱢᱟᱥᱮ? ᱢᱚᱱᱮ ᱢᱚᱱᱮᱛᱮ ᱪᱤᱞᱤᱢ ᱵᱷᱟᱹᱵᱤᱜ ᱠᱟᱱᱟ? ᱤᱭᱟ, ᱱᱩᱭ ᱵᱤᱴᱤ ᱛᱟᱹᱞᱤᱧ ᱵᱩᱡᱷᱟᱹᱣ, ᱵᱤᱴᱤ ᱛᱟᱹᱞᱤᱧ ᱜᱟᱯᱟ ᱦᱟᱸᱜ ᱱᱩᱭ ᱵᱟᱠᱷᱨᱟ ᱱᱟᱣᱟ ᱯᱮᱲᱟ ᱠᱚ ᱦᱤᱡᱩᱜᱼᱟ᱾ ᱦᱮᱸ᱾ ᱟᱨᱢᱤ ᱠᱚᱲᱟ, ᱟᱨᱢᱤ ᱠᱚᱲᱟ᱾ ᱟᱢ ᱞᱮᱠᱟ ᱱᱩᱠᱩ ᱯᱷᱟᱞᱛᱩ ᱠᱚᱲᱟ ᱫᱚ ᱵᱟᱝ᱾ ᱟᱫᱚ ᱪᱮᱫ ᱩᱱᱤ ᱫᱚ ᱥᱮᱨᱢᱟ ᱱᱟᱦᱟᱭ ᱫᱤᱯᱤᱞ ᱠᱟᱜᱼᱟ? ᱭᱟ, ᱵᱟᱭ ᱫᱤᱯᱤᱞ ᱨᱮᱦᱚᱸᱭ ᱫᱤᱥᱚᱢ ᱵᱟᱠᱷᱨᱟᱭ ᱞᱟᱹᱲᱦᱟᱹᱭᱮᱜᱼᱟ᱾ ᱵᱷᱟᱨᱚᱛ ᱫᱤᱥᱚᱢ ᱵᱟᱠᱷᱨᱟ, ᱵᱩᱡᱷᱟᱹᱣ ᱠᱮᱜᱼᱟᱢ? ᱵᱷᱟᱨᱚᱛ ᱫᱤᱥᱚᱢ ᱵᱟᱠᱷᱨᱟ? ᱭᱟ, ᱤᱧ ᱦᱚᱸᱧ ᱚᱞᱚᱜ ᱠᱟᱱ ᱜᱮᱭᱟ, ᱢᱤᱫ ᱫᱤᱱ ᱦᱤᱞᱳᱜ ᱤᱧ ᱮᱥᱤᱭᱟ ᱵᱟᱠᱷᱨᱟᱧ ᱛᱩᱯᱩᱫᱼᱟ ᱱᱟᱦᱟᱜ᱾ ᱮᱭᱟ, ᱩᱱᱤ ᱜᱩᱡᱩᱜ ᱠᱷᱟᱱ ᱫᱤᱥᱚᱢ ᱨᱮᱱ ᱦᱚᱲ, ᱥᱟᱱᱟᱢ ᱦᱚᱲ ᱱᱚᱝᱠᱟ ᱠᱚ ᱡᱚᱦᱟᱨᱟᱭᱟ, ᱟᱨ ᱟᱢ ᱫᱚᱭᱟ ᱪᱤᱞᱤ ᱯᱚᱪᱟᱨᱟᱢ? ᱤᱧ? ᱭᱟ, ᱤᱧ ᱡᱩᱫᱤᱧ ᱜᱚᱡ ᱞᱮᱱᱠᱷᱟᱱ ᱮᱥᱤᱭᱟ ᱢᱚᱦᱟᱫᱮᱥ ᱨᱮᱱ ᱥᱟᱱᱟᱢ ᱦᱚᱲ ᱤᱧ ᱞᱟᱹᱜᱤᱫ ᱛᱮᱫᱚ ᱦᱤᱲ ᱦᱤᱲ ᱢᱮᱫ ᱫᱟᱜ ᱡᱚᱨᱚᱜ ᱛᱟᱠᱚᱣᱟ᱾ ᱤᱧ ᱫᱚ ᱟᱲᱟᱜ ᱤᱧ ᱪᱟᱞᱟᱜ᱾ ᱟᱫᱚ? ᱦᱤᱰᱤᱨ, ᱩᱱᱤ ᱥᱟᱵ ᱠᱟᱭ ᱢᱮ, ᱟᱞᱚᱢ ᱟᱲᱟᱜ ᱢᱮ᱾ ᱪᱮᱫ ᱮᱢ ᱞᱟᱹᱭ ᱠᱮᱭᱟ? ᱦᱤᱰᱤᱨ ᱦᱤᱰᱤᱨ ᱢᱮᱫ ᱫᱟᱜ ᱡᱚᱨᱚᱜ᱾ ᱢᱮᱫ ᱫᱟᱜ ᱡᱚᱨᱚᱜ ᱛᱟᱠᱚᱣᱟ᱾ ᱮᱥᱤᱭᱟ ᱢᱚᱦᱟᱫᱮᱥ ᱨᱮ᱾ ᱦᱚᱸ᱾ ᱟᱨᱦᱚᱸ ᱥᱩᱞᱩᱡ ᱠᱚ ᱛᱟᱠᱚ ᱡᱚᱨᱚᱜᱼᱟ᱾ ᱵᱚᱨᱡᱟᱛ, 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 ᱵᱚᱨᱡᱟᱛ᱾ ᱭᱟ, ᱭᱟ, ᱠᱩᱢᱟᱹᱝ, ᱦᱟᱯᱮᱭᱟ, ᱦᱟᱯᱮᱭᱟ, ᱠᱩᱢᱟᱹᱝ᱾ ᱛᱷᱤᱨᱚᱜ, ᱮᱠᱫᱚᱢ ᱛᱷᱤᱨᱚᱜ ᱢᱮ᱾ ᱠᱩᱢᱟᱹᱝ ᱴᱩᱢᱟᱹᱝ ᱟᱞᱚᱢ ᱦᱚᱦᱚ ᱵᱟᱲᱟᱧᱟ᱾ ᱭᱟ, ᱤᱧ ᱫᱚ ᱟᱢ ᱠᱩᱢᱟᱹᱝ ᱠᱚᱫᱚ ᱵᱟᱝ ᱠᱟᱹᱱᱟᱹᱧ, ᱵᱩᱡᱷᱟᱹᱣ ᱠᱮᱜᱼᱟᱢ? ᱠᱩᱢᱟᱹᱝ ᱥᱟᱹᱜᱟᱹᱭ ᱦᱚᱦᱚ ᱠᱟᱛᱮᱫ ᱟᱢ ᱛᱮᱢ ᱵᱮᱱᱟᱣᱮᱜᱼᱟ ᱠᱩᱢᱟᱹᱝ ᱥᱟᱹᱜᱟᱹᱭ, ᱛᱟᱨᱯᱚᱨᱮ ᱤᱧᱤᱡ ᱦᱚᱯᱚᱱ ᱮᱨᱟᱢ ᱯᱚᱴᱟᱭ ᱠᱟᱱᱟ ᱵᱟᱝ? ᱠᱩᱢᱟᱹᱝ, ᱠᱩᱢᱟᱹᱝ᱾ ᱛᱤᱱ ᱪᱚᱨᱚᱠ ᱢᱟᱥᱮ ᱠᱩᱢᱟᱹᱝ, ᱠᱩᱢᱟᱹᱝ ᱞᱟᱹᱭ ᱠᱟᱛᱮᱫ ᱩᱱ ᱫᱤᱱ ᱦᱤᱡᱩᱜ ᱛᱟᱦᱮᱸᱜ ᱟᱭ ᱟᱵᱚ ᱚᱲᱟᱜ᱾ ᱟᱲᱟᱜ ᱥᱟᱹᱜᱟᱹᱭ ᱨᱮᱱᱟᱜ ᱢᱚᱨᱡᱟᱫᱟ ᱵᱟᱯᱮ ᱫᱚᱦᱚᱭᱮᱜᱼᱟ᱾ ᱠᱩᱢᱟᱹᱝ ᱮ ᱦᱩᱭᱟᱹᱧ ᱠᱟᱱᱟ᱾ ᱟᱢ ᱦᱚᱸᱛᱚ, ᱟᱢ ᱦᱚᱛᱚᱢ ᱠᱟᱱᱟᱭ ᱱᱩᱭ ᱵᱷᱟᱭ, ᱟᱢ ᱦᱚᱸᱛᱚ᱾ ᱦᱟᱹᱱᱤ ᱱᱟᱹᱭᱮᱢ ᱦᱟᱛᱚᱢᱮᱢ ᱦᱚᱦᱚ ᱜᱚᱫ ᱟᱫᱮ ᱛᱮ ᱤᱧᱮᱢ ᱠᱩᱢᱟᱹᱝ ᱜᱚᱫ ᱤᱧ ᱠᱟᱱᱟ ᱵᱟ᱾ ᱛᱷᱟᱯᱟ ᱵᱮᱸᱰᱮᱨ ᱤᱫᱤ ᱢᱮᱭᱟ᱾ ᱭᱟ ᱵᱟᱝᱟ, ᱟᱞᱮ ᱴᱚᱞᱟ ᱠᱷᱚᱱ ᱤᱧ ᱦᱟᱛᱚᱢ ᱠᱚ ᱤᱫᱤ ᱠᱮᱫᱮᱭᱟ ᱢᱮᱱᱛᱮ ᱜᱮ ᱥᱮᱧ ᱦᱟᱛᱚᱢᱟᱭ ᱠᱟᱱᱟ᱾ ᱭᱟ, ᱚᱱᱟ ᱫᱚ ᱤᱧ ᱫᱟᱫᱟ ᱦᱚᱲᱮ ᱟᱹᱜᱩ ᱞᱮᱫᱮᱭᱟ, ᱤᱧ ᱠᱚᱫᱚ ᱵᱟᱝᱟ᱾ ᱠᱷᱩᱵ ᱥᱟᱺᱜᱤᱧ ᱥᱟᱹᱜᱟᱹᱭ ᱥᱩᱨ ᱨᱮ ᱡᱚᱲᱟᱣ ᱠᱟᱛᱮ ᱤᱧᱤᱡ ᱦᱚᱯᱚᱱ ᱮᱨᱟ ᱟᱫᱚ ᱱᱚᱰᱮᱢ ᱯᱚᱴᱟᱭ ᱠᱟᱱᱟ᱾